ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚᱵᱮ ᱛᱮᱦᱮᱧ ᱦᱮᱡ ᱱᱟᱹᱧ ᱱᱤᱛᱚᱜ ᱫᱟᱹᱲ ᱠᱟᱛᱮᱱ ᱠᱷᱚᱱ, ᱱᱤᱛᱚᱜ ᱜᱮ ᱦᱤᱡᱩᱜ ᱠᱟᱱᱟ ᱱᱟᱭ ᱛᱚᱨᱟ ᱱᱚᱛᱮ ᱨᱮ ᱡᱩᱛᱟᱹ ᱠᱚ ᱛᱩᱫ ᱟᱠᱟᱫᱟᱹᱧ᱾ ᱟᱨ ᱠᱟᱹᱡ ᱱᱚᱛᱮ ᱨᱮ ᱧᱮᱞ ᱵᱟᱲᱟᱭᱟᱹᱧ ᱠᱟᱹᱡ ᱚᱱᱟ ᱱᱚᱛᱮ ᱵᱟᱹᱫᱽ ᱠᱚ ᱦᱮᱱᱟᱜ ᱫᱚ ᱠᱟᱹᱡ ᱚᱱᱟ ᱯᱷᱨᱮᱥ ᱫᱷᱟᱨᱟ ᱦᱚᱭ ᱠᱚ ᱵᱟᱡᱟᱜᱼᱟ ᱱᱚᱛᱮ ᱨᱮ᱾ ᱦᱚᱨ ᱥᱮᱫ ᱨᱮᱫᱚ ᱠᱟᱹᱡ ᱚᱱᱟ ᱯᱚᱞᱤᱭᱩᱥᱚᱱ ᱠᱚ ᱫᱷᱩᱲᱤ ᱠᱚ ᱛᱟᱦᱮᱸ ᱫᱚ ᱫᱷᱩᱸᱜᱤ ᱚᱰᱚᱠᱚᱜ ᱠᱟᱱᱟ ᱟᱹᱰᱤ ᱠᱷᱟᱛᱨᱟ᱾ ᱟᱯᱮ ᱦᱟᱱᱛᱮ ᱧᱮᱞ ᱠᱚᱣᱟ ᱵᱚ ᱪᱮᱫ ᱠᱚ ᱪᱤᱠᱟᱹᱭᱟ ᱠᱚ ᱚᱲᱟᱜ ᱥᱮᱫ ᱨᱮ᱾ ᱥᱚᱧᱡᱚᱭ ᱛᱟᱠᱚ ᱫᱚ ᱵᱟᱠᱚ ᱵᱮᱨᱮᱫ ᱟᱠᱟᱱᱟ ᱵᱚᱞᱮ᱾ ᱦᱮᱞᱳ᱾ ᱢᱟᱱᱮ ᱵᱤᱞᱟᱹᱛᱤ ᱦᱚᱸ ᱡᱚᱢ ᱵᱨᱩᱥᱚᱜ ᱠᱟᱱᱟ ᱪᱮᱫ ᱞᱮᱠᱟ? ᱟᱯᱮ ᱧᱮᱞ ᱠᱚᱣᱟ ᱵᱚ ᱪᱮᱫ ᱠᱚ ᱪᱤᱠᱟᱹᱭᱟᱠᱚ᱾ ᱥᱤᱢ ᱴᱚᱯᱚᱨ ᱟᱠᱟᱱ ᱜᱮᱭᱟ᱾ अभी उठ रहा है। क्या बोलता है? मुझसे पहले उठता है। ᱫᱮᱞᱟ ᱢᱟᱢᱤ, ᱪᱮᱫ ᱪᱤᱠᱟᱹᱭᱮᱭᱟᱢ? ᱱᱟᱥᱛᱟ ᱠᱚ ᱵᱮᱱᱟᱣ ᱱᱤᱛᱚᱜ ᱫᱚ᱾ ᱪᱮᱫ ᱱᱟᱥᱛᱟ ᱛᱮᱭᱟᱨ ᱞᱟᱹᱜᱤᱫ? ᱩᱯᱢᱟ᱾ ᱦᱳᱣᱟᱭᱤᱴ ᱣᱟᱞᱟ? ᱤᱫᱤ ᱫᱚ᱾ ᱟᱨ ᱠᱚ ᱡᱟᱹᱯᱤᱫ ᱟᱠᱟᱫ ᱠᱚ᱾ ᱱᱤᱛᱚᱜ ᱜᱮ ᱥᱚᱧᱡᱚᱭ ᱵᱮᱨᱮᱫ ᱠᱟᱱᱟ᱾ ᱛᱚ ᱦᱟᱯᱮ ᱠᱟᱹᱡ ᱟᱹᱨᱩᱵ ᱵᱟᱲᱟ ᱠᱚ ᱦᱩᱭᱩᱜᱼᱟ, ᱡᱟᱸᱜᱟ ᱠᱚ ᱵᱟᱹᱧ ᱟᱹᱨᱩᱵ ᱟᱠᱟᱱᱟ᱾ ᱛᱚ ᱛᱟᱵᱚᱱ ᱱᱤᱛᱚᱜ ᱵᱩᱨᱩᱥ ᱚᱰᱚᱠ ᱟᱠᱟᱱᱟᱹᱧ ᱦᱟᱸᱜ᱾ ᱡᱟᱹᱯᱤᱫ ᱧᱚᱜ ᱠᱮᱭᱟ ᱛᱟᱦᱮᱸᱫ ᱢᱤᱫ ᱰᱚᱸᱰᱮᱠ᱾ ᱛᱚ ᱦᱟᱯᱮ ᱧᱮᱞ ᱢᱮ ᱢᱟᱢᱤ, ᱩᱱᱤ ᱥᱤᱢ ᱟᱹᱜᱩ ᱠᱟᱫᱮ ᱫᱚᱞᱤᱧ ᱪᱮᱠᱟᱭ ᱠᱟᱱᱟ᱾ ᱛᱚᱞ ᱠᱟᱭᱟᱢ ᱟᱨ ᱢᱮᱱᱮᱭᱟᱢ ᱦᱟᱱᱛᱮ ᱱᱟᱛᱮ ᱤᱫᱤ ᱠᱟᱭᱟᱢ᱾ ᱢᱤᱫ ᱰᱚᱸᱰᱮᱠ ᱱᱚᱣᱟ ᱠᱚᱨᱮ ᱯᱟᱥᱠᱟ ᱵᱟᱲᱟᱭᱟ᱾ ᱱᱩᱭ ᱛᱚᱨᱟ ᱱᱚᱰᱮ ᱟᱹᱜᱩ ᱠᱟᱫᱮᱭᱟ ᱵᱟᱦᱨᱮ ᱨᱮ᱾ ᱯᱟᱥᱠᱟ ᱛᱮ, ᱤᱭᱟᱹᱭᱟᱭ᱾ ᱯᱟᱥᱠᱟ ᱛᱮ ᱪᱤᱠᱟ? ᱦᱳᱭ, ᱡᱚᱢ ᱵᱟᱲᱟᱭᱟ ᱡᱟᱦᱟᱱᱟᱜ ᱠᱚᱜᱮ, ᱩᱱᱠᱩ ᱢᱩᱡ ᱠᱚ ᱮᱢᱟᱱ ᱠᱚ᱾ ᱢᱟᱢᱤ ᱢᱮᱱᱮᱭᱟ ᱵᱟᱵᱚ ᱤᱭᱟᱹᱭᱮᱭᱟ᱾ ᱩᱥᱩᱞᱮᱭᱟ ᱵᱚ᱾ ᱚᱱᱟ ᱡᱟᱦᱮᱨ ᱞᱟᱹᱜᱤᱫ ᱟᱹᱜᱩ ᱞᱮᱫᱚ ᱞᱟᱹᱭ ᱢᱮᱱᱮᱭᱟ ᱵᱟᱵᱚ ᱤᱭᱟᱹᱭᱮᱭᱟ᱾ ᱯᱟᱹᱨᱠᱟᱹᱜ ᱠᱟᱱ ᱫᱚᱭ᱾ ᱦᱟᱯᱮ ᱧᱮᱞ ᱜᱮ ᱱᱟᱦᱟᱜ ᱪᱮᱫ ᱞᱮᱠᱟ ᱦᱩᱭᱩᱜ ᱠᱟᱱᱟ ᱱᱟᱦᱟᱜ᱾ ᱩᱥᱩᱞ ᱜᱮ ᱯᱟᱞᱮ ᱱᱟᱦᱟᱜ ᱩᱥᱩᱞᱮᱭᱟ ᱵᱚ᱾ ᱡᱚᱢᱮᱭᱟᱭ ᱱᱤᱛᱚᱜ ᱚᱸᱰᱮ᱾ ᱪᱮᱫ ᱤᱧ ᱚᱱᱛᱮ ᱥᱩᱨ ᱥᱮᱱ ᱞᱮᱱᱟ, ᱚᱱᱟ ᱞᱟᱹᱜᱤᱫ ᱵᱟᱝ ᱡᱚᱢᱮᱭᱟ ᱛᱟᱦᱮᱸᱫ᱾ ᱵᱟᱝ᱾ ᱛᱚ ᱦᱟᱯᱮ ᱵᱨᱟᱥ ᱵᱟᱲᱟ ᱜᱚᱫ ᱞᱮᱱ ᱜᱮᱵᱚ᱾ ᱦᱮᱸ, ᱱᱤᱛᱚᱜ ᱦᱟᱹᱵᱤᱡ ᱚᱱᱟ ᱵᱨᱟᱥ ᱦᱚᱸ ᱵᱟᱹᱧ ᱵᱨᱟᱥ ᱟᱠᱟᱱ ᱫᱚ᱾ ᱯᱩᱨᱟᱹ ᱛᱤᱱᱟᱹᱜ? ᱱᱤᱛᱚᱜ 10:15 ᱦᱩᱭ ᱜᱚᱫ ᱮᱱᱟ, ᱡᱟᱹᱯᱤᱫ ᱜᱚᱫ ᱠᱮᱭᱟᱱ ᱛᱟᱦᱮᱸᱫ᱾ ᱦᱮᱭ, ᱦᱮᱭ, ᱵᱟᱹᱵᱩ᱾ ᱢᱟᱥᱮ ᱦᱮᱵᱮ ᱢᱮᱥᱮ᱾ ᱵᱟᱱᱟᱨ ᱛᱤ ᱛᱮ ᱦᱮᱵᱮ ᱫᱟᱲᱮᱭᱟᱜ ᱟᱢ ᱱᱚᱝᱠᱟ, ᱜᱤᱫᱽᱨᱟᱹ ᱠᱚ ᱞᱮᱠᱟ? ᱜᱤᱫᱽᱨᱟᱹ ᱪᱮᱫ ᱞᱮᱠᱟ ᱦᱮᱵᱮ ᱠᱚᱣᱟ ᱠᱚ, ᱚᱱᱠᱟ ᱦᱮᱵᱮ ᱫᱟᱲᱮᱭᱟᱜᱼᱟ? ᱱᱚᱝᱠᱟ, ᱱᱚᱝᱠᱟ᱾ ᱛᱚ ᱛᱟᱵᱚᱱ ᱱᱤᱛᱚᱜ 5:30 ᱞᱟᱹᱜᱤᱫ ᱟᱨ ᱱᱤᱛᱚᱜ ᱱᱚᱰᱮ ᱵᱟᱦᱨᱮ ᱨᱮ ᱦᱤᱱᱟᱹᱧᱟ᱾ ᱛᱮᱦᱮᱧ ᱯᱩᱨᱟᱹ ᱫᱤᱱ ᱵᱮᱲᱟ ᱨᱮ ᱡᱟᱦᱟᱱᱟᱜ ᱦᱚᱸ ᱵᱟᱹᱧ ᱨᱮᱠᱚᱨᱰ ᱵᱟᱲᱟ ᱞᱮᱭᱟ᱾ ᱟᱨ ᱱᱤᱛᱚᱜ ᱱᱚᱛᱮ ᱨᱮ ᱦᱤᱱᱟᱹᱧᱟ ᱠᱩᱞᱦᱤ ᱨᱮ᱾ ᱩᱱᱤ ᱥᱤᱢ ᱛᱚᱞ ᱟᱠᱟᱫᱮᱭᱟᱞᱮ, ᱱᱤᱛᱚᱜ ᱦᱚᱸ ᱵᱟᱞᱮ ᱟᱫᱮᱨ ᱟᱠᱟᱫᱮᱭᱟ᱾ ᱟᱫᱮᱨ ᱞᱮᱫᱮᱭᱟ ᱠᱚ, ᱟᱨᱦᱚᱸ ᱱᱤᱛᱚᱜ ᱚᱰᱚᱠ ᱨᱩᱣᱟᱹᱲ ᱟᱠᱟᱫᱮᱭᱟ ᱠᱚ᱾ ᱩᱱᱤ ᱱᱟᱠᱷᱟᱡ ᱦᱚᱨᱦᱚ ᱟᱠᱟᱫᱮᱭᱟᱹᱧ, ᱮᱴᱟᱜ ᱥᱤᱢ ᱠᱚ ᱜᱮᱨᱮ ᱠᱟᱱᱟ ᱠᱚ᱾ ᱛᱚ ᱟᱯᱮ ᱱᱚᱛᱮ ᱦᱤᱡᱩᱜ ᱠᱟᱱᱟ ᱠᱤᱱ, ᱢᱤᱫᱴᱤᱡ ᱠᱟᱞᱚᱴ ᱟᱨ ᱢᱤᱫᱴᱤᱡ ᱥᱟᱺᱰᱤ ᱦᱤᱡᱩᱜ ᱠᱟᱱᱟᱭ ᱜᱮᱜᱮᱨ᱾ ᱛᱚ ᱩᱱᱠᱤᱱ ᱞᱟᱜᱟᱭᱮᱫ ᱠᱤᱱᱟᱹᱧ᱾ ᱱᱩᱠᱤᱱ ᱛᱚᱨᱟ, ᱱᱩᱠᱤᱱ ᱦᱚᱸ ᱦᱮᱱᱟᱜ ᱠᱤᱱᱟ᱾ ᱱᱤᱥᱟᱹᱲᱤᱭᱟᱹ ᱠᱟᱱᱟ, ᱧᱮᱞ ᱢᱮ᱾ ᱦᱮᱸ, ᱧᱮᱞ ᱠᱮᱫ ᱢᱮ, ᱦᱚᱞᱟ ᱫᱚ ᱧᱩᱛ ᱧᱩᱛ ᱤᱭᱟᱹ ᱞᱮᱭᱟ᱾ ᱱᱮ ᱵᱟᱹᱵᱩ ᱫᱚ ᱟᱹᱰᱤ ᱠᱷᱟᱛᱨᱟ᱾ ᱩᱱᱤ ᱚᱠᱚᱭ ᱠᱟᱱᱟᱭ? ᱚᱠᱚᱭ ᱠᱟᱱᱟᱭ? ᱚᱠᱚᱭ ᱢᱟᱨᱟᱝ ᱟᱭ ᱟᱹᱵᱤᱱ ᱠᱷᱚᱱ? ᱞᱟᱹᱭ ᱢᱮ᱾ ᱵᱟᱹᱵᱩ ᱢᱟᱨᱟᱝ ᱟᱭ? ᱛᱚ ᱟᱯᱮ ᱢᱟᱢᱤ ᱚᱱᱟ ᱡᱩᱞ ᱵᱟᱲᱟᱭᱮᱫ ᱫᱚᱭ, ᱤᱱᱟᱹᱛᱮ ᱤᱧ ᱱᱚᱛᱮ ᱨᱮ ᱧᱮᱞ ᱦᱟᱛᱟᱲᱮ ᱠᱟᱹᱱᱟᱹᱧ᱾ ᱦᱟᱯᱮ ᱛᱤᱨᱮ ᱱᱟᱜ ᱡᱩᱞ ᱦᱩᱭᱩᱜᱼᱟ, ᱚᱱᱟ ᱯᱚᱨᱮ ᱱᱟᱜ ᱟᱫᱮᱨᱮᱭᱟᱞᱮ ᱱᱟᱜ ᱥᱤᱢ᱾ ᱟᱡ ᱛᱮᱜᱮ ᱯᱟᱹᱨᱠᱟᱹᱜ ᱠᱟᱱᱟᱭ ᱱᱟᱜ᱾ ᱤᱧ ᱱᱚᱱᱛᱮ ᱨᱮ ᱦᱚᱨᱦᱚ ᱠᱟᱫᱮᱭᱟᱹᱧ ᱥᱤᱢ᱾ ᱟᱨ ᱫᱮᱠᱷᱟᱣ ᱟᱯᱮ ᱠᱟᱱᱟ ᱢᱟᱢᱤ ᱪᱮᱫ ᱠᱟᱹᱢᱤ ᱠᱟᱱᱟᱭ᱾ ᱱᱚᱜᱼᱚᱭ ᱛᱚᱨᱟ ᱢᱟᱢᱤ ᱱᱚᱣᱟ ᱠᱟᱹᱢᱤ ᱠᱟᱱᱟ, ᱱᱚᱜᱼᱚᱭ᱾ ᱱᱚᱜᱼᱚᱭ ᱛᱤᱱᱟᱹᱜ ᱞᱟᱡᱟᱜ ᱠᱟᱱᱟᱢ, ᱤᱱᱟᱹᱜ ᱫᱷᱟᱣ ᱧᱮᱞ ᱠᱮᱫ ᱢᱮᱭᱟ ᱠᱚ ᱟᱨ ᱪᱮᱫ᱾ ᱟᱨ ᱱᱤᱛᱚᱜ 8:30 ᱦᱩᱭᱩᱜ ᱠᱟᱱᱟ᱾ ᱟᱨ ᱱᱤᱛᱚᱜ ᱯᱟᱯᱟ ᱟᱹᱜᱩ ᱠᱮᱫᱟᱹᱧ ᱠᱮᱱᱴᱤᱱ ᱠᱷᱚᱱ, ᱱᱚᱜᱼᱚᱭ ᱛᱟᱨᱟ ᱱᱚᱣᱟ ᱥᱟᱢᱟᱱ ᱠᱚ ᱟᱹᱜᱩ᱾ ᱠᱮᱱᱴᱤᱱ ᱠᱷᱚᱱ ᱫᱚ ᱵᱟᱝ, ᱚᱸᱰᱮ ᱠᱮᱱᱴᱤᱱ ᱥᱮᱱ ᱞᱮᱱᱟ ᱠᱚ, ᱯᱷᱤᱨ ᱚᱸᱰᱮ ᱜᱟᱹᱭᱛᱟᱹᱲᱤᱭᱟᱹ ᱵᱤᱨ ᱦᱮᱡ ᱞᱮᱱᱟ ᱠᱚ, ᱛᱚ ᱚᱱᱛᱮ ᱠᱷᱚᱱ ᱟᱹᱜᱩ ᱠᱮᱫᱮᱭᱟᱹᱧ, ᱫᱟᱨᱟᱢ ᱟᱹᱜᱩ ᱠᱮᱫᱮᱭᱟᱹᱧ᱾ ᱛᱚ ᱱᱚᱜᱼᱚᱭ ᱛᱟᱨᱟ ᱟᱹᱰᱤ ᱜᱟᱱ ᱟᱹᱜᱩ ᱟᱠᱟᱫᱟᱭ᱾ ᱟᱯᱮ ᱫᱮᱠᱷᱟᱣ ᱟᱯᱮ ᱠᱟᱱᱟ ᱪᱮᱫ ᱠᱚ ᱟᱹᱜᱩ ᱟᱠᱟᱫᱟ ᱱᱤᱭᱟᱹ ᱵᱟᱨ᱾ ᱱᱚᱣᱟ ᱫᱚ ᱚᱠᱟ ᱠᱷᱚᱱ ᱟᱹᱜᱩ ᱠᱟᱱᱟ? ᱱᱚᱣᱟ ᱫᱚ ᱚᱠᱟ ᱠᱮᱱᱴᱤᱱ? ᱦᱟᱡᱟᱨᱤᱵᱟᱜᱽ᱾ ᱦᱟᱡᱟᱨᱤᱵᱟᱜᱽ ᱠᱷᱚᱱ ᱟᱹᱜᱩ ᱠᱟᱜᱼᱟ᱾ ᱱᱚᱰᱮ ᱥᱩᱱᱫᱚᱨᱱᱚᱜᱚᱨ ᱠᱷᱚᱱ ᱫᱚ ᱵᱟᱝᱜᱮ᱾ ᱚᱸᱰᱮ ᱫᱚ ᱪᱮᱫ ᱞᱟᱹᱜᱤᱫ? ᱚᱸᱰᱮ ᱥᱚᱥᱛᱟ ᱠᱟᱹᱡ ᱧᱟᱢᱚᱜᱼᱟ ᱪᱮ? ᱟᱨ ᱫᱟᱹᱞ ᱠᱚ ᱧᱟᱢᱚᱜᱼᱟ᱾ ᱚᱸᱰᱮ ᱫᱚ ᱨᱟᱥᱚᱱ ᱠᱚ ᱧᱟᱢᱚᱜᱼᱟ ᱦᱟᱸᱜ᱾ ᱱᱚᱰᱮ ᱫᱚ ᱥᱟᱵᱚᱱ ᱠᱚᱜᱮ ᱤᱭᱟᱹ ᱠᱚ ᱧᱟᱢᱚᱜᱼᱟ᱾ ᱱᱚᱰᱮ ᱫᱚ ᱤᱱᱟᱹᱜ ᱨᱟᱥᱚᱱ ᱵᱟᱝ ᱧᱟᱢᱚᱜᱼᱟ᱾ ᱢᱮᱱ ᱫᱚ ᱵᱚᱛᱚᱞ᱾ ᱵᱚᱛᱚᱞ ᱟᱹᱜᱩ ᱠᱚ ᱥᱮᱱᱚᱜᱼᱟ᱾ ᱟᱨ ᱚᱸᱰᱮ ᱚᱱᱟ ᱠᱚ ᱧᱟᱢ ᱫᱚᱠᱚ, ᱵᱚᱛᱚᱞ ᱠᱚ ᱧᱟᱢ ᱫᱚᱠᱚ, ᱚᱱᱟ ᱞᱟᱹᱜᱤᱫ ᱥᱮᱱ ᱞᱮᱱᱟᱭ᱾ ᱟᱨ ᱚᱱᱟ ᱫᱚ ᱵᱟᱝ ᱟᱹᱜᱩ ᱟᱠᱟᱫ, ᱚᱱᱟ ᱡᱮ ᱜᱟᱛᱮ ᱮᱢᱟᱫᱮᱭᱟᱭ᱾ ᱛᱚ ᱛᱚᱵᱮ ᱱᱚᱜᱼᱚᱭ ᱛᱚᱨᱟ ᱫᱮᱠᱷᱟ ᱯᱮ ᱠᱟᱹᱱᱟᱹᱧ ᱪᱮᱫ ᱠᱚ ᱟᱹᱜᱩ ᱟᱠᱟᱫ᱾ ᱟᱨ ᱱᱚᱣᱟ ᱫᱷᱟᱨᱟ ᱱᱤᱱᱟᱹᱜ ᱰᱷᱮᱨ ᱟᱹᱜᱩ ᱟᱠᱟᱫ᱾ ᱱᱚᱣᱟ ᱥᱟᱵᱚᱱ ᱠᱟᱱᱟ ᱱᱟᱦᱟᱜ᱾ ᱚᱱᱟ ᱡᱚᱲᱟ ᱛᱤᱱ ᱛᱤᱱᱴᱤ ᱠᱟᱛᱮᱫ ᱵᱟᱨᱭᱟ᱾ ᱟᱨ ᱱᱚᱣᱟ ᱫᱷᱟᱨᱟ ᱤᱱᱟᱹᱜ ᱰᱷᱮᱨ ᱚᱱᱟ ᱟᱹᱜᱩ ᱠᱟᱱᱟ ᱨᱤᱯᱷᱟᱭᱤᱱ ᱛᱮᱞ᱾ ᱨᱤᱯᱷᱟᱭᱤᱱ ᱫᱚ ᱵᱟᱝ, ᱥᱟᱨᱥᱚ᱾ ᱟᱨ ᱱᱚᱣᱟ ᱫᱚ ᱨᱤᱯᱷᱟᱭᱤᱱ ᱛᱮᱞ ᱱᱚᱰᱮ ᱦᱮᱱᱟᱜ ᱫᱚ᱾ ᱥᱟᱨᱥᱚ ᱛᱤᱱᱟᱹᱜ? ᱥᱟᱨᱥᱚ ᱫᱚ ᱚᱱᱟ 5 ᱞᱤᱴᱟᱨ ᱨᱮᱱᱟᱜ, 1 ᱞᱤᱴᱟᱨᱟᱜ ᱠᱟᱱ ᱫᱚ, ᱟᱨ ᱨᱤᱯᱷᱟᱭᱤᱱ 2 ᱞᱤᱴᱟᱨ᱾ ᱟᱨ ᱱᱚᱰᱮ ᱫᱚ ᱚᱱᱟ ᱫᱟᱹᱞ ᱮᱱᱟᱱᱤ ᱚᱰᱚᱠ ᱠᱟᱱᱟ᱾ 5 ᱠᱤᱞᱳ᱾ 5 ᱠᱤᱞᱳ ᱫᱟᱹᱞ ᱠᱟᱱᱟ᱾ ᱯᱩᱨᱟᱹ ᱫᱟᱹᱞ ᱜᱮ ᱦᱮᱱᱟᱜ ᱯᱩᱨᱟᱹ᱾ ᱤᱱᱟᱹ ᱜᱮ ᱟᱹᱜᱩ ᱠᱟᱜ ᱱᱤᱭᱟᱹ ᱵᱟᱨ᱾ ᱱᱚᱣᱟ ᱠᱮᱱᱴᱤᱱ ᱦᱟᱸᱜ ᱨᱮ ᱪᱟᱞᱟᱜ ᱫᱚ᱾ ᱛᱤᱥ ᱜᱟᱯᱟ? ᱯᱟᱞᱮᱱᱚᱜ᱾ ᱫᱚᱦᱚ ᱨᱩᱣᱟᱹᱲ ᱠᱟᱜᱼᱟ ᱵᱚᱱ᱾ ᱱᱤᱛᱚᱜ ᱫᱚ ᱢᱤᱫ ᱫᱷᱟᱣ ᱨᱮ ᱵᱟᱵᱚ ᱤᱥᱛᱮᱢᱟᱞ ᱫᱚ, ᱚᱱᱟ ᱠᱟᱹᱡ ᱠᱟᱹᱡ ᱛᱮ ᱱᱟᱦᱟᱜ ᱚᱰᱚᱠ ᱡᱟᱣᱨᱟ ᱟᱵᱚ᱾ ᱢᱟᱲᱟᱝ ᱦᱚᱸ ᱥᱩᱱᱩᱢ ᱢᱤᱫᱴᱤᱡ ᱦᱮᱱᱟᱜᱼᱟ ᱪᱮ ᱱᱟᱦᱟᱜ᱾ ᱢᱟᱲᱟᱝ ᱢᱤᱫ ᱫᱷᱟᱣ ᱟᱹᱜᱩ ᱞᱮ ᱚᱱᱟ᱾ ᱢᱤᱫᱴᱤᱡ ᱚᱠᱟᱨᱮ? ᱟᱨ ᱦᱟᱸᱰᱮᱱᱟᱜ ᱢᱤᱫᱴᱤᱡ᱾ ᱚᱱᱟ ᱫᱚ ᱚᱞᱤᱵᱷ ᱚᱭᱮᱞ᱾ ᱚᱱᱟ ᱛᱷᱚᱲᱤ ᱱᱟ ᱤᱭᱩᱡᱽ ᱜᱮᱭᱟ ᱵᱚ᱾ ᱤᱭᱩᱡᱽ ᱜᱮ ᱵᱟᱵᱚ ᱤᱭᱩᱡᱽ ᱜᱮᱭᱟ ᱚᱱᱟ᱾ ᱚᱠᱟᱨᱮ ᱵᱚᱛᱚᱞ ᱞᱟᱝ ᱫᱩᱞ ᱟᱠᱟᱫ ᱵᱟᱵᱚ ᱤᱭᱟᱹ? ᱤᱭᱟᱹ ᱫᱩᱞ ᱟᱠᱟᱜᱼᱟᱢ᱾ ᱤᱧ ᱜᱮ ᱯᱟᱯᱚᱲ ᱢᱮ, ᱯᱩᱲᱤ ᱪᱷᱟᱠᱟ ᱞᱤᱧ ᱟᱨ ᱪᱮᱫ ᱦᱚᱸ ᱵᱟᱝ ᱤᱭᱟᱹ ᱠᱟᱱᱟ᱾ ᱩᱛᱩ ᱠᱟᱹᱧ ᱦᱚᱞᱟ᱾ ᱪᱮᱫ ᱞᱮᱠᱟ ᱥᱤᱵᱤᱞ ᱠᱟᱱᱟ? ᱥᱤᱵᱤᱞ ᱠᱟᱱᱟ᱾ ᱡᱚᱠᱷᱚᱱ ᱚᱞᱤᱵᱷ ᱚᱭᱮᱞ ᱛᱟᱦᱮᱸᱫ, ᱤᱥᱛᱮᱢᱟᱞ ᱵᱟᱲᱟ ᱠᱮᱫ, ᱪᱮᱫ ᱞᱮᱠᱟ ᱵᱩᱡᱷᱟᱹᱜ ᱠᱟᱱ ᱛᱟᱦᱮᱸᱫ? ᱴᱷᱤᱠ ᱜᱮ᱾ ᱵᱮᱥ ᱜᱮ᱾ ᱟᱨ ᱥᱚᱣᱟᱫ ᱮᱴᱟᱜ ᱞᱮᱠᱟ᱾ ᱱᱚᱣᱟ ᱞᱮᱠᱟ ᱤᱱᱟᱹ ᱵᱟᱝ ᱥᱤᱵᱤᱞᱟ ᱪᱮ? ᱥᱤᱵᱤᱞ ᱛᱤᱧ ᱫᱚ ᱵᱟᱹᱧ ᱴᱷᱤᱠᱟᱹᱭᱟ ᱥᱩᱱᱩᱢ ᱨᱮᱭᱟᱜ ᱥᱚᱣᱟᱫ᱾ ᱵᱮᱥ ᱜᱤᱧ ᱵᱩᱡᱷᱟᱹᱣᱟ ᱡᱚᱛᱚ ᱜᱮ᱾ ᱟᱬᱜᱚ ᱠᱟᱜ ᱢᱮ᱾ ᱛᱚ, ᱥᱚᱲᱮ ᱠᱚᱦᱚᱸ ᱛᱮᱭᱟᱨ ᱦᱩᱭ ᱠᱟᱱᱟ, ᱦᱟᱯᱮ ᱱᱟᱦᱟᱜ ᱛᱤᱨᱮ ᱡᱚᱢ ᱢᱮ ᱱᱤᱛᱚᱜ ᱜᱮ᱾ ᱟᱯᱮ ᱫᱚ ᱦᱟᱛᱟᱣ ᱠᱟᱱᱟ? ᱦᱮᱸ, ᱦᱟᱛᱟᱣ ᱟᱹᱧ ᱦᱟᱸᱜ ᱧᱤᱫᱟᱹ᱾ ᱛᱚ ᱦᱟᱯᱮ ᱚᱱᱟ ᱟᱹᱨᱩᱵ ᱵᱟᱲᱟ ᱞᱮᱱ ᱜᱮᱞᱮ, ᱱᱤᱛᱚᱜ ᱫᱟᱠᱟ ᱡᱚᱢ ᱞᱟᱹᱜᱤᱫ ᱥᱚᱲᱮ᱾ ᱱᱚᱛᱮ ᱨᱮ ᱛᱟᱵᱚᱱ ᱚᱱᱟ ᱥᱚᱲᱮ ᱟᱨ ᱚᱱᱟ ᱠᱟᱞᱟ ᱱᱟᱢᱟᱠ ᱠᱟᱱᱟ ᱱᱟᱦᱟᱜ᱾ ᱟᱨ ᱫᱟᱜ ᱟᱹᱜᱩ ᱟᱠᱟᱫᱟᱹᱧ᱾ ᱟᱨ ᱱᱤᱛᱚᱜ ᱡᱚᱢ ᱞᱟᱹᱜᱤᱫ ᱵᱚᱱ ᱦᱟᱯᱮ ᱱᱟᱦᱟᱜ, ᱟᱨ ᱠᱟᱹᱡ ᱪᱩᱞᱩᱝ ᱩᱛᱩ ᱱᱟᱦᱟᱜ ᱤᱭᱟᱹ ᱠᱟᱱ ᱢᱟᱢᱤ ᱱᱟᱦᱟᱜ ᱵᱟᱝ ᱦᱟᱹᱴᱤᱧ ᱟᱠᱟᱱ, ᱚᱱᱟ ᱠᱟᱹᱡ ᱤᱱᱛᱮᱡᱟᱨ ᱧᱚᱜ ᱜᱤᱭᱟᱹᱧ᱾ ᱦᱮᱸ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱟᱵᱚᱱ᱾ ᱛᱚᱵᱮ ᱟᱨ ᱛᱮᱦᱮᱧᱟᱜ ᱵᱞᱚᱜ ᱠᱩᱥᱤᱭᱟᱜ ᱠᱷᱟᱱ ᱯᱮ ᱞᱟᱭᱤᱠ ᱠᱟᱜ ᱯᱮ, ᱟᱨ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱠᱟᱜ ᱯᱮ᱾ ᱛᱚᱵᱮ ᱛᱮᱦᱮᱧ ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾